ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱜᱟᱛᱮ ᱠᱚ, ᱛᱮᱦᱮᱧᱟᱜ ᱴᱚᱯᱤᱠ ᱦᱩᱭᱩᱜ ᱠᱟᱱᱟ views down, watch time down, channel dead, channel freeze ᱵᱟᱨᱮᱛᱮ᱾ ᱳᱠᱮ, ᱵᱷᱤᱰᱤᱭᱳ ᱨᱮ ᱱᱚᱣᱟᱧ ᱩᱫᱩᱜ ᱟᱵᱚ ᱛᱟᱵᱚᱱᱟ ᱪᱮᱫ ᱞᱮᱠᱟᱨᱮ ᱟᱵᱚ ᱵᱷᱤᱭᱩᱡᱽ ᱵᱚ ᱜᱨᱳᱭᱟ᱾ ᱳᱠᱮ, ᱠᱚᱢ ᱥᱮ ᱠᱚᱢ ᱪᱮᱱᱮᱞ ᱪᱮᱫ ᱞᱮᱠᱟ ᱨᱮᱵᱚ ᱰᱮᱰ ᱠᱷᱚᱱ ᱵᱚ, ᱢᱟᱱᱮ ᱵᱚ ᱮᱞᱟᱭᱤᱵᱷ ᱵᱟ ᱵᱟᱧᱪᱟᱣ ᱫᱟᱲᱮᱭᱟᱜᱼᱟ ᱵᱚ᱾ ᱳᱠᱮ, ᱛᱚ ᱚᱱᱟ ᱞᱟᱦᱟ ᱨᱮ ᱢᱤᱫᱴᱟᱝ ᱠᱟᱛᱷᱟᱧ ᱢᱮᱱ ᱫᱚᱦᱚᱭᱟ, ᱚᱠᱚᱭ ᱵᱚᱭᱦᱟ ᱠᱚ ᱡᱩᱫᱤ ᱱᱚᱣᱟ ᱪᱮᱱᱮᱞ ᱨᱮ ᱯᱩᱭᱞᱩ ᱫᱷᱟᱣ ᱞᱟᱹᱜᱤᱫ ᱯᱷᱟᱥᱴ ᱴᱟᱭᱤᱢ ᱯᱮ ᱦᱮᱡ ᱟᱠᱟᱱ ᱛᱟᱵᱚᱱ ᱠᱷᱟᱱ, ᱪᱮᱱᱮᱞ ᱢᱤᱢᱤᱫᱴᱟᱝ ᱯᱚᱥᱚᱸᱫᱟᱜ ᱠᱷᱟᱱ ᱯᱮ ᱢᱤᱫᱴᱟᱝ ᱞᱟᱭᱤᱠ ᱠᱟᱜ ᱛᱟᱵᱚᱱ ᱯᱮ, ᱵᱟᱯᱮ ᱯᱚᱥᱚᱸᱫᱟᱜ ᱠᱷᱟᱱ ᱦᱚᱸ ᱰᱤᱥᱞᱟᱭᱤᱠ ᱠᱟᱜ ᱛᱟᱵᱚᱱ ᱯᱮ᱾ ᱤᱧ ᱦᱚᱸᱧ ᱵᱟᱲᱟᱭ ᱫᱟᱲᱮᱭᱟᱜᱼᱟ ᱡᱮ ᱯᱚᱥᱚᱸᱫᱟᱜ ᱠᱟᱱᱟ ᱠᱚ ᱵᱟᱠᱚ ᱯᱚᱥᱚᱸᱫᱟᱜ ᱠᱟᱱᱟ ᱠᱚ᱾ ᱳᱠᱮ, ᱟᱨ ᱡᱩᱫᱤ ᱛᱷᱚᱲᱟ ᱜᱟᱱ ᱤᱱᱯᱷᱚᱨᱢᱮᱴᱤᱵᱷ ᱯᱮ ᱵᱷᱟᱹᱵᱤ ᱟᱠᱟᱫ ᱛᱟᱵᱚᱱᱟ ᱟᱵᱚ ᱥᱟᱱᱛᱟᱲ ᱵᱚᱭᱦᱟ ᱢᱮᱱᱛᱮ, ᱛᱚ ᱢᱤᱢᱤᱫᱴᱟᱝ ᱥᱟᱵᱥᱠᱨᱟᱭᱤᱵᱽ ᱦᱚᱸ ᱠᱟᱜ ᱛᱟᱵᱚᱱ ᱯᱮ᱾ ᱳᱠᱮ, ᱛᱚ ᱫᱮᱞᱟ ᱵᱷᱤᱰᱤᱭᱳ ᱥᱮᱫ ᱵᱚ ᱪᱟᱞᱟᱜ ᱟᱵᱚ᱾ ᱛᱚ ᱠᱚᱢᱮᱱᱴ ᱠᱟᱹᱴᱤᱡ ᱵᱚ ᱯᱟᱲᱦᱟᱣ᱾ ᱢᱤᱫᱴᱟᱝ ᱵᱚᱭᱦᱟ ᱠᱚᱢᱮᱱᱴ ᱥᱮᱞᱮᱫ ᱛᱟᱦᱮᱸᱫ, ᱵᱚᱭᱦᱟ ᱠᱚᱢᱮᱱᱴ ᱵᱟᱹᱵᱤᱱ ᱨᱤᱯᱞᱟᱭ, ᱠᱚᱢᱮᱱᱴ ᱵᱟᱹᱵᱤᱱ ᱢᱮᱱ, ᱠᱚᱢᱮᱱᱴ ᱵᱟᱹᱵᱤᱱ ᱞᱟᱹᱭ ᱨᱩᱣᱟᱹᱲᱮᱜᱼᱟ, ᱢᱮᱱ ᱨᱩᱣᱟᱹᱲᱮᱜᱼᱟ᱾ ᱳᱠᱮ, ᱛᱚ ᱠᱚᱢᱮᱱᱴ ᱥᱮ ᱧᱮᱞ ᱠᱮᱜᱼᱟ ᱵᱚᱱ, ᱱᱤᱛᱚᱜ ᱢᱳᱵᱟᱭᱤᱞ ᱥᱠᱨᱤᱱ ᱨᱮ ᱦᱮᱡ ᱮᱱᱟ᱾ ᱛᱚ ᱯᱩᱭᱞᱩ ᱨᱮ ᱠᱚᱢᱮᱱᱴ ᱟᱠᱟᱫᱼᱟᱭ, ᱯᱷᱟᱥᱴ ᱨᱮ ᱠᱚᱢᱮᱱᱴ ᱟᱠᱟᱫᱼᱟᱭ, "Good morning bro Santali YT." ᱱᱩᱭ ᱦᱚᱸ ᱟᱹᱰᱤ ᱢᱤᱫᱴᱟᱝ ᱟᱹᱰᱤ ᱪᱚᱨᱚᱠ ᱟᱵᱚ ᱵᱚᱭᱦᱟ ᱜᱮ ᱤᱭᱩᱴᱩᱵᱟᱨ ᱠᱟᱱᱟᱭ᱾ ᱛᱚ ᱮᱡᱩᱠᱮᱥᱚᱱᱟᱞ ᱵᱷᱤᱰᱤᱭᱳ ᱟᱯᱞᱳᱰᱮᱜᱼᱟ, ᱡᱮᱴᱟ ᱠᱤ ᱮᱰᱤᱴᱤᱝ ᱪᱮᱛᱟᱱ ᱨᱮᱭᱟᱜ᱾ ᱛᱚ ᱤᱱᱟᱹ ᱯᱚᱨᱮ ᱵᱚ ᱧᱮᱞᱮᱭᱟ ᱚᱠᱚᱭ ᱯᱷᱚᱱᱴ ᱚᱠᱟ ᱠᱷᱚᱱ ᱵᱚ ᱮᱰ ᱦᱩᱭᱩᱜᱼᱟ᱾ ᱵᱚᱭᱦᱟ ᱵᱷᱤᱰᱤᱭᱳᱧ ᱛᱮᱭᱟᱨ ᱦᱩᱭ ᱟᱠᱟᱫ, ᱚᱸᱰᱮ ᱠᱷᱚᱱ ᱰᱟᱣᱩᱱᱞᱳᱰ ᱛᱟᱵᱚᱱ ᱯᱮ᱾ ᱱᱩᱭ ᱠᱟᱱᱟ ᱨᱟᱡᱤᱵᱽ ᱥᱚᱨᱮᱱ ᱚᱯᱷᱤᱥᱤᱭᱟᱞ᱾ ᱳᱠᱮ, ᱛᱚ ᱤᱱᱟᱹ ᱯᱚᱨᱮ ᱢᱮᱱᱟᱭᱟ ᱱᱩᱭ ᱯᱤᱠᱥᱮᱞ ᱢᱟ ᱯᱞᱮ ᱥᱴᱳᱨ ᱨᱮ ᱵᱟᱹᱪᱩᱜ ᱟᱹᱱᱤᱡ, ᱚᱠᱟ ᱞᱮᱠᱟᱛᱮ ᱰᱟᱣᱩᱱᱞᱳᱰ ᱦᱩᱭᱩᱜᱼᱟ, ᱞᱤᱝᱠ ᱥᱮᱭᱟᱨ ᱵᱤᱱ᱾ ᱳᱠᱮ, ᱥᱩᱫᱤᱯᱛᱚ ᱠᱤᱥᱳᱨ, ᱱᱩᱭ ᱦᱚᱸ ᱢᱤᱫᱴᱟᱝ ᱵᱚᱭᱦᱟ ᱡᱚᱴᱟᱣ ᱜᱮ ᱛᱟᱵᱚ᱾ ᱳᱠᱮ, ᱛᱚ ᱞᱟᱥᱴ ᱨᱮ ᱠᱚᱢᱮᱱᱴ ᱟᱠᱟᱫ, ᱵᱷᱤᱰᱤᱭᱳ ᱫᱚ ᱚᱠᱟ ᱞᱮᱠᱟ ᱟᱯᱞᱳᱰ ᱦᱩᱭᱩᱜᱼᱟ? ᱵᱚᱭᱦᱟ, ᱵᱷᱤᱰᱤᱭᱳ ᱚᱞᱨᱮᱰᱤ ᱟᱯᱞᱳᱰ ᱦᱩᱭ ᱟᱠᱟᱫ, ᱧᱮᱞ ᱛᱟᱵᱚᱱ ᱵᱤᱱ᱾ ᱳᱠᱮ, ᱛᱚ ᱫᱮᱞᱟ ᱢᱳᱵᱟᱭᱤᱞ ᱥᱠᱨᱤᱱ ᱥᱮᱫ ᱜᱮᱵᱚ ᱪᱟᱞᱟᱣ ᱞᱮᱱ ᱜᱮ᱾ ᱱᱤᱛᱚᱜ ᱢᱳᱵᱟᱭᱤᱞ ᱥᱠᱨᱤᱱ ᱥᱮᱫ ᱜᱮᱵᱚ ᱪᱟᱞᱟᱣ ᱞᱮᱱ ᱜᱮ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱜᱟᱛᱮ ᱠᱚ, ᱟᱨ ᱢᱤᱫᱴᱟᱝ ᱠᱟᱛᱷᱟ ᱱᱚᱰᱮᱧ ᱞᱟᱹᱭ ᱫᱚᱦᱚᱭᱟ, ᱱᱚᱣᱟ ᱫᱚ ᱵᱮᱠᱜᱨᱟᱣᱩᱱᱰ ᱱᱚᱭᱮᱡᱽ ᱤᱜᱱᱳᱨ ᱠᱟᱜ ᱛᱟᱵᱚᱱ ᱯᱮ, ᱟᱣᱩᱴᱰᱳᱨ ᱨᱤᱧ ᱨᱮᱠᱚᱨᱰᱮᱜᱼᱟ᱾ ᱳᱠᱮ, ᱯᱷᱮᱥ ᱠᱮᱢ ᱵᱷᱤᱰᱤᱭᱳ ᱵᱟᱭ ᱦᱮᱡ ᱫᱟᱲᱮᱭᱟᱜ ᱠᱟᱱᱟ᱾ ᱪᱟᱞᱚ ᱵᱚ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱢᱳᱵᱟᱭᱤᱞ ᱥᱠᱨᱤᱱ ᱦᱮᱡ ᱟᱠᱟᱱᱟ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱯᱮ, ᱪᱮᱱᱮᱞ ᱮᱱᱟᱞᱤᱥᱤᱥ, ᱱᱚᱜᱼᱚ ᱞᱟᱛᱟᱨ ᱨᱮ ᱚᱞ ᱟᱠᱟᱱᱟ ᱵᱷᱤᱭᱩᱡᱽ ᱰᱟᱣᱩᱱ᱾ ᱳᱠᱮ, ᱤᱱᱟᱹ ᱢᱟ ᱛᱚ ᱱᱟᱦᱟᱜ ᱯᱮ ᱵᱟᱲᱟᱭ ᱫᱟᱲᱮᱭᱟᱜ ᱠᱟᱱ ᱜᱮ ᱛᱟᱵᱚᱱᱟ ᱚᱠᱟᱨᱮ ᱪᱮᱱᱮᱞ ᱮᱱᱟᱞᱤᱥᱤᱥ, ᱵᱷᱤᱭᱩᱡᱽ ᱰᱟᱣᱩᱱ ᱵᱟ ᱣᱟᱪ ᱴᱟᱭᱤᱢ ᱰᱟᱣᱩᱱ᱾ ᱳᱠᱮ, ᱛᱚ ᱪᱮᱱᱮᱞ ᱮᱱᱟᱞᱤᱥᱤᱥ ᱞᱟᱛᱟᱨ ᱨᱮᱯᱮ ᱧᱮᱞ ᱫᱟᱲᱮᱭᱟᱜ ᱠᱟᱱ ᱜᱮ ᱛᱟᱵᱚᱱᱟ ᱵᱷᱤᱭᱩᱡᱽ ᱰᱟᱣᱩᱱ ᱟᱠᱟᱱᱟ ᱱᱚᱜᱼᱚᱭ᱾ ᱳᱠᱮ, ᱛᱚ ᱱᱚᱣᱟ ᱨᱮᱭᱟᱜ ᱥᱚᱞᱩᱥᱚᱱ ᱫᱚ ᱪᱮᱫ ᱦᱩᱭᱩᱜ ᱠᱟᱱᱟ? ᱯᱮᱭᱟ ᱯᱩᱱᱭᱟ ᱥᱚᱞᱩᱥᱚᱱ ᱢᱮᱱᱟᱜᱼᱟ᱾ ᱱᱚᱝᱠᱟᱱ ᱯᱨᱚᱵᱞᱮᱢ ᱪᱮᱫ ᱞᱮᱠᱟᱨᱮ ᱦᱩᱭᱩᱜᱼᱟ? ᱡᱩᱫᱤ ᱢᱤᱠᱥ ᱠᱚᱱᱴᱮᱱᱴ ᱵᱚ ᱯᱚᱠᱟᱭᱮᱜᱼᱟ, ᱡᱩᱫᱤ ᱪᱮᱱᱮᱞ ᱨᱮᱭᱟᱜ ᱧᱩᱛᱩᱢ ᱵᱚ ᱪᱮᱧᱡᱽ ᱮᱜᱼᱟ, ᱦᱚᱸ, ᱟᱨ ᱢᱤᱫᱴᱟᱝ ᱠᱟᱛᱷᱟ ᱦᱩᱭᱩᱜ ᱠᱟᱱᱟ, ᱛᱚ ᱱᱚᱣᱟ ᱦᱚᱸᱯᱮ ᱢᱮᱱ ᱫᱟᱲᱮᱭᱟᱜᱼᱟ ᱡᱮ ᱞᱚᱵᱚ ᱦᱟᱸᱥᱫᱟ ᱟᱹᱰᱤ ᱵᱷᱚᱨᱟ ᱱᱚᱝᱠᱟ ᱜᱮ ᱧᱩᱛᱩᱢ ᱟᱹᱰᱤ ᱵᱷᱚᱨᱟ ᱪᱮᱧᱡᱽ ᱫᱟᱲᱮᱭᱟᱜ ᱠᱟᱱᱟ᱾ ᱳᱠᱮ, ᱞᱚᱵᱚ ᱦᱟᱸᱥᱫᱟ ᱟᱹᱰᱤ ᱵᱷᱚᱨᱟ ᱧᱩᱛᱩᱢ ᱪᱮᱫ ᱢᱟᱲᱟᱝ ᱛᱟᱦᱮᱸ ᱠᱟᱱ ᱛᱟᱭᱟ, ᱪᱮᱫ ᱧᱩᱛᱩᱢ ᱛᱟᱦᱮᱸ ᱠᱟᱱ ᱛᱟᱭᱟ? ᱵᱟᱯᱚ ᱥᱟᱱᱛᱟᱲᱤ ᱮᱱᱴᱟᱨᱴᱮᱱᱢᱮᱱᱴ᱾ ᱳᱠᱮ, ᱛᱚ ᱚᱱᱟ ᱠᱷᱚᱱᱮ ᱱᱤᱛᱚᱜ ᱪᱮᱧᱡᱽ ᱠᱮᱜᱼᱟ ᱵᱞᱚᱜᱚᱨ ᱞᱚᱵᱚ ᱦᱟᱸᱥᱫᱟ᱾ ᱵᱚᱭᱦᱟ ᱠᱚ, ᱥᱚᱛᱚ ᱠᱟᱛᱷᱟ ᱫᱚ ᱦᱩᱭᱩᱜ ᱠᱟᱱᱟ, ᱩᱱᱤᱭᱟᱜ ᱫᱚ ᱥᱟᱵᱥᱠᱨᱟᱭᱤᱵ ᱦᱚᱸᱠᱚ ᱰᱷᱮᱨ ᱜᱮᱭᱟ, ᱵᱷᱤᱭᱩᱡᱽ ᱦᱚᱸᱠᱚ ᱰᱷᱮᱨ ᱜᱮᱭᱟ᱾ ᱳᱠᱮ, ᱚᱱᱟ ᱠᱷᱟᱹᱛᱤᱨ ᱛᱮ ᱟᱡ ᱦᱚᱸ ᱫᱤᱱᱚ ᱨᱮ ᱯᱮ ᱯᱩᱱ ᱫᱷᱟᱣ ᱪᱮᱧᱡᱽ ᱨᱮᱦᱚᱸ ᱟᱡᱟᱜ ᱫᱚ ᱵᱷᱤᱭᱩ ᱪᱟᱞᱟᱜ ᱜᱮᱭᱟ, ᱟᱨ ᱟᱵᱚ ᱠᱚᱵᱚ ᱪᱮᱧᱡᱽ ᱛᱮᱫᱚ ᱵᱟᱭ ᱪᱟᱞᱟᱜᱼᱟ᱾ ᱳᱠᱮ, ᱛᱚ ᱵᱟᱭ ᱪᱟᱞᱟᱜᱼᱟ, ᱪᱮᱱᱮᱞ ᱦᱚᱸ ᱰᱮᱰ ᱦᱩᱭ ᱫᱟᱲᱮᱭᱟᱜ ᱜᱮᱭᱟ᱾ ᱛᱚ ᱚᱱᱟ ᱨᱮᱭᱟᱜ ᱯᱨᱚᱵᱞᱮᱢ ᱨᱮᱭᱟᱜ ᱥᱚᱞᱩᱥᱚᱱ ᱫᱚ ᱪᱮᱫ ᱠᱟᱱᱟ? ᱟᱨ ᱧᱮᱞ ᱟᱠᱟᱫ ᱠᱚ ᱛᱟᱵᱚᱱ ᱜᱮᱭᱟ ᱯᱮ, ᱢᱤᱢᱤᱫᱴᱟᱝ ᱥᱮᱬᱟ ᱥᱮᱬᱟ ᱤᱭᱩᱴᱩᱵᱟᱨ ᱠᱚ ᱵᱷᱤᱰᱤᱭᱳ ᱠᱚ ᱛᱮᱭᱟᱨᱮᱜᱼᱟ, ᱡᱮᱴᱟ ᱠᱤ ᱠᱞᱤᱠ ᱵᱮᱴ ᱛᱷᱟᱢᱵᱱᱮᱞ ᱠᱚ ᱛᱮᱭᱟᱨᱮᱜᱼᱟ᱾ ᱮᱭᱥᱟ ᱠᱚᱨᱳᱜᱮ, ᱮᱭᱥᱟ ᱱᱟᱦᱤ ᱠᱚᱨᱳᱜᱮ ᱛᱚ ᱪᱮᱱᱮᱞ ᱰᱮᱰ ᱦᱳ ᱡᱟᱭᱮᱜᱟ᱾ ᱭᱮ ᱥᱮᱴᱤᱝ ᱚᱱ ᱠᱚᱨ ᱞᱳ, ᱟᱯᱠᱟ ᱵᱷᱟᱭᱨᱟᱞ᱾ ᱠᱩᱪ ᱱᱟᱦᱤ, ᱪᱮᱫ ᱦᱚᱸ ᱵᱟᱝ ᱵᱷᱟᱭᱨᱟᱞᱚᱜᱼᱟ, ᱵᱩᱡᱷᱟᱹᱣ? ᱥᱩᱫ ᱵᱮᱠᱟᱨ ᱠᱟᱛᱷᱟ ᱠᱚ ᱞᱟᱹᱭᱮᱜᱼᱟ᱾ ᱳᱠᱮ, ᱨᱤᱭᱮᱞ ᱠᱟᱛᱷᱟ ᱫᱚ ᱦᱩᱭᱩᱜ ᱠᱟᱱᱟ, ᱟᱵᱚ ᱱᱚᱣᱟ ᱨᱮ, ᱱᱚᱣᱟ ᱤᱧᱟᱹᱜ ᱪᱮᱱᱮᱞ ᱨᱮᱭᱟᱜ ᱤᱧ ᱞᱟᱹᱭᱮᱜᱼᱟ, ᱱᱚᱣᱟ ᱪᱮᱱᱮᱞ ᱨᱮᱭᱟᱜ ᱵᱷᱤᱭᱩᱡᱽ ᱰᱟᱣᱩᱱ ᱯᱨᱚᱵᱞᱮᱢ ᱫᱚ ᱦᱩᱭᱩᱜ ᱠᱟᱱᱟ ᱱᱚᱣᱟ ᱠᱷᱟᱹᱛᱤᱨ ᱠᱟᱱᱟ, ᱡᱮᱴᱟ ᱠᱤ ᱱᱚᱣᱟ ᱪᱮᱱᱮᱞ ᱨᱮ ᱚᱞᱨᱮᱰᱤ ᱵᱷᱤᱰᱤᱭᱳ 200 ᱴᱤ ᱪᱮᱛᱟᱱ ᱮᱵᱚᱵ ᱛᱟᱦᱮᱸ ᱠᱟᱱᱟ ᱵᱷᱤᱰᱤᱭᱳ, ᱚᱱᱟ ᱵᱷᱤᱰᱤᱭᱳ ᱠᱚᱵᱚ ᱰᱤᱞᱤᱴ ᱜᱤᱰᱤ ᱟᱠᱟᱫ, ᱚᱱᱟ ᱠᱷᱟᱹᱛᱤᱨ ᱛᱮ ᱵᱷᱤᱭᱩᱡᱽ ᱰᱟᱣᱩᱱ ᱟᱠᱟᱱᱟ, ᱚᱱᱟ ᱠᱷᱟᱹᱛᱤᱨ ᱛᱮ ᱣᱟᱪ ᱴᱟᱭᱤᱢ ᱦᱚᱸ ᱰᱟᱣᱩᱱ, ᱢᱟᱱᱮ ᱣᱟᱪ ᱴᱟᱭᱤᱢ ᱦᱚᱸ ᱰᱟᱣᱩᱱ ᱟᱠᱟᱱᱟ᱾ ᱳᱠᱮ, ᱠᱞᱤᱭᱟᱨ ᱮᱱ ᱛᱟᱵᱚᱱᱟ ᱯᱮ? ᱱᱚᱣᱟ ᱨᱮᱭᱟᱜ ᱯᱨᱚᱵᱞᱮᱢ ᱨᱮᱭᱟᱜ ᱥᱚᱞᱩᱥᱚᱱ ᱫᱚ ᱦᱩᱭᱩᱜ ᱠᱟᱱᱟ ᱱᱚᱣᱟ, ᱟᱵᱚ ᱡᱮᱦᱮᱛᱩ ᱯᱷᱟᱥᱴ ᱪᱮᱱᱮᱞ 0 ᱥᱟᱵᱥᱠᱨᱟᱭᱵᱟᱨ ᱦᱩᱭ ᱦᱚᱪᱚᱣᱟᱱ ᱠᱤ ᱦᱟᱡᱟᱨ ᱪᱚᱲᱤᱵᱚ, ᱡᱩᱫᱤ ᱤᱱᱟᱹᱝ ᱥᱟᱵᱥᱠᱨᱟᱭᱵᱟᱨ ᱠᱚ ᱛᱟᱦᱮᱸ ᱠᱚᱜᱼᱟ, ᱛᱚ ᱜᱨᱳᱭ ᱞᱟᱹᱜᱤᱫ ᱛᱮᱠᱷᱟᱱ ᱣᱟᱱ ᱢᱟᱛᱨᱚ ᱢᱤᱫᱴᱟᱝ ᱴᱨᱤᱠ ᱦᱩᱭᱩᱜ ᱠᱟᱱᱟ, ᱡᱷᱚᱛᱚ ᱪᱮᱱᱮᱞ ᱨᱮᱭᱟᱜ, ᱪᱚᱞᱚ ᱤᱭᱩᱴᱩᱵᱽ ᱨᱮ ᱠᱷᱩᱞᱟᱹᱣ ᱠᱟᱛᱮ ᱤᱧ ᱫᱮᱠᱷᱟᱣ ᱟᱵᱚᱱᱟ ᱜᱨᱳ ᱨᱮᱭᱟᱜ ᱪᱮᱫ ᱞᱮᱠᱟ ᱨᱮᱵᱚ ᱜᱨᱳᱭᱟ᱾ ᱳᱠᱮ, ᱛᱚ ᱤᱭᱩᱴᱩᱵᱽ ᱱᱚᱰᱮᱧ ᱠᱷᱩᱞᱟᱹᱣ ᱠᱮᱜᱼᱟ᱾ ᱤᱭᱩᱴᱩᱵᱽ ᱠᱷᱩᱞᱟᱹᱣ ᱠᱟᱛᱮ ᱱᱚᱜᱼᱚ ᱱᱚᱰᱮ ᱴᱟᱨᱱ ᱚᱱ ᱤᱱᱰᱤᱜᱳ ᱢᱮᱱᱟᱜᱼᱟ, ᱵᱟᱲᱟᱭ ᱟᱠᱟᱫ ᱜᱮ ᱛᱟᱦᱮᱸ ᱯᱮ ᱱᱚᱜᱼᱚ ᱱᱚᱰᱮ᱾ ᱳᱠᱮ, ᱱᱚᱜᱼᱚ ᱱᱚᱰᱮ ᱱᱚᱜᱼᱚᱭ ᱴᱟᱨᱱ ᱚᱱ ᱤᱱᱰᱤᱜᱳ ᱚᱱ, ᱢᱟ ᱪᱚᱞᱚᱧ ᱫᱮᱠᱷᱟᱣ ᱞᱮᱜᱮ ᱱᱚᱣᱟ ᱦᱚᱸ, ᱵᱟᱠᱷᱟᱱ ᱯᱮ ᱞᱟᱹᱭᱟ ᱵᱟᱭ ᱞᱟᱹᱭ ᱞᱮᱜᱼᱟ᱾ ᱳᱠᱮ, ᱵᱚᱭᱦᱟ ᱠᱚ, ᱡᱷᱚᱛᱚ ᱠᱟᱛᱷᱟᱧ ᱞᱟᱹᱭ ᱟᱯᱮ ᱛᱟᱵᱚᱱᱟ, ᱪᱮᱫᱟᱜ ᱥᱮ ᱤᱭᱩᱴᱩᱵᱽ ᱯᱩᱭᱥᱟᱹᱭ ᱮᱢᱚᱜ ᱠᱟᱱᱟ, ᱤᱧᱟᱹᱜ ᱯᱚᱠᱮᱴ ᱠᱷᱚᱱ ᱛᱷᱚᱲᱤᱧ ᱮᱢᱟ ᱯᱮ ᱠᱟᱱᱟ᱾ ᱤᱭᱩᱴᱩᱵᱽ ᱟᱯᱮ ᱢᱮᱦᱱᱚᱛ ᱟᱯᱮ, ᱯᱚᱨᱤᱥᱨᱚᱢ ᱟᱯᱮ, ᱤᱭᱩᱴᱩᱵᱽ ᱠᱷᱚᱱ ᱤᱱᱠᱚᱢ ᱟᱯᱮ᱾ ᱳᱠᱮ, ᱛᱚ ᱪᱚᱞᱚ ᱴᱷᱤᱠ ᱜᱮᱭᱟ᱾ ᱛᱚ ᱱᱚᱜᱼᱚᱭ ᱧᱮᱞ ᱫᱟᱲᱮᱭᱟᱜ ᱠᱟᱱ ᱜᱮ ᱛᱟᱵᱚᱱᱟ, ᱪᱮᱱᱮᱞ ᱤᱧ ᱠᱷᱩᱞᱟᱹᱣ ᱟᱠᱟᱫᱼᱟ᱾ ᱪᱮᱱᱮᱞ ᱤᱧ ᱠᱷᱩᱞᱟᱹᱣ ᱟᱠᱟᱫᱼᱟ, ᱛᱚ ᱞᱳᱜᱳ ᱨᱮ ᱱᱚᱰᱮᱧ ᱠᱞᱤᱠ ᱠᱮᱜᱼᱟ, ᱞᱳᱜᱳ ᱨᱮ ᱠᱞᱤᱠ ᱠᱟᱛᱮ ᱴᱟᱨᱱ ᱚᱱ ᱤᱱᱰᱤᱜᱳᱧ ᱥᱮᱵᱷ ᱠᱮᱜᱼᱟ, ᱥᱚᱨᱤ, ᱠᱞᱤᱠ ᱠᱮᱜᱼᱟᱹᱧ᱾ ᱳᱠᱮ, ᱠᱞᱤᱠ ᱠᱮᱫ ᱯᱚᱨᱮ ᱥᱟᱯᱳᱡᱽ ᱟᱵᱚ ᱵᱚ ᱵᱞᱚᱜ ᱵᱷᱤᱰᱤᱭᱳ ᱨᱮᱱᱟᱜ ᱠᱟᱛᱷᱟᱧ ᱞᱟᱹᱭᱟ, ᱵᱞᱚᱜ ᱵᱷᱤᱰᱤᱭᱳ᱾ ᱛᱚ ᱱᱚᱰᱮ ᱵᱚ ᱥᱟᱨᱪ ᱠᱮᱜᱼᱟ ᱥᱟᱱᱛᱟᱲᱤ ᱵᱞᱚᱜ᱾ ᱳᱠᱮ, ᱵᱞᱚᱜ ᱵᱷᱤᱰᱤᱭᱳ ᱚᱞ ᱦᱩᱭᱱᱟ, ᱛᱚ ᱠᱞᱤᱠ ᱠᱮᱜᱼᱟ ᱥᱟᱱᱛᱟᱲᱤ ᱵᱞᱚᱜ ᱵᱷᱤᱰᱤᱭᱳ᱾ ᱛᱚ ᱱᱚᱜᱼᱚ ᱱᱚᱝᱠᱟ ᱡᱮᱛᱠᱤ ᱵᱟᱝ ᱩᱰᱩᱠᱮᱱᱟ, ᱱᱚᱜᱼᱚ ᱱᱚᱝᱠᱟ ᱡᱮᱛᱠᱤ, ᱱᱚᱜᱼᱚ ᱱᱚᱝᱠᱟ ᱩᱰᱩᱠᱮᱱᱟ, ᱱᱚᱜᱼᱚ ᱱᱚᱝᱠᱟ ᱩᱰᱩᱠᱮᱱᱟ᱾ ᱳᱠᱮ, ᱵᱞᱚᱜ ᱵᱷᱤᱰᱤᱭᱳ ᱠᱷᱟᱱ ᱱᱚᱝᱠᱟ ᱯᱮ ᱥᱚᱨᱪᱟ᱾ ᱳᱠᱮ, ᱵᱞᱚᱜ ᱵᱷᱤᱰᱤᱭᱳ ᱠᱷᱟᱱ ᱱᱚᱝᱠᱟ ᱯᱮ ᱥᱚᱨᱪᱟ, ᱟᱨ ᱡᱩᱫᱤ ᱫᱚ ᱴᱮᱠ ᱪᱮᱱᱮᱞ ᱠᱷᱟᱱ ᱱᱚᱝᱠᱟ ᱯᱮ ᱥᱚᱨᱪᱟ᱾ ᱳᱠᱮ, ᱥᱟᱱᱛᱟᱲᱤ, ᱪᱚᱞᱚ ᱦᱤᱱᱫᱤ ᱛᱮᱵᱚ ᱥᱚᱨᱪ ᱞᱮᱜᱮ᱾ ᱥᱟᱯᱳᱡᱽ ᱱᱚᱝᱠᱟ ᱵᱚ ᱥᱚᱨᱪᱟ, ᱤᱭᱩᱴᱩᱵᱽ ᱥᱴᱩᱰᱤᱭᱳ, ᱥᱟᱯᱳᱡᱽ ᱥᱮᱴᱚᱯ, ᱱᱚᱰᱮ ᱚᱞ ᱠᱟᱱᱟ ᱥᱮᱴᱚᱯ, ᱥᱮᱴᱚᱯ ᱵᱚ ᱠᱞᱤᱠ ᱠᱮᱜᱼᱟ᱾ ᱠᱞᱤᱠ ᱠᱮᱜᱼᱟ ᱵᱚ, ᱠᱞᱤᱠ ᱠᱟᱛᱮ ᱱᱚᱰᱮ ᱢᱮᱱᱟᱜᱼᱟ ᱛᱷᱨᱤ ᱰᱚᱴ, ᱱᱚᱰᱮ ᱠᱚᱨᱱᱚᱨ ᱨᱮ, ᱨᱟᱭᱤᱴ ᱥᱟᱭᱤᱰ ᱴᱚᱯ ᱨᱮ ᱢᱮᱱᱟᱜᱼᱟ ᱠᱚᱨᱱᱚᱨ ᱨᱮ, ᱱᱚᱰᱮ ᱵᱚ ᱠᱞᱤᱠ ᱠᱟᱛᱮ ᱥᱟᱨᱪ ᱯᱷᱤᱞᱴᱟᱨ ᱵᱚ ᱠᱞᱤᱠ ᱠᱟᱛᱮ ᱱᱚᱰᱮ ᱚᱞ ᱠᱟᱱᱟ ᱟᱯᱞᱳᱰ ᱮᱱᱤ ᱴᱟᱭᱤᱢ, ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱟᱯᱞᱳᱰ ᱮᱱᱤ ᱴᱟᱭᱤᱢ᱾ ᱛᱚ ᱱᱚᱰᱮ ᱵᱚ ᱠᱞᱤᱠ ᱠᱮᱜᱼᱟ, ᱱᱚᱰᱮ ᱠᱞᱤᱠ ᱠᱟᱛᱮ ᱫᱤᱥ ᱢᱚᱱᱛᱷ ᱠᱟᱫᱟ ᱵᱚ᱾ ᱳᱠᱮ, ᱫᱤᱥ ᱢᱚᱱᱛᱷ ᱠᱟᱛᱮ ᱵᱚ ᱮᱯᱞᱟᱭ ᱠᱟᱫᱟ, ᱮᱯᱞᱟᱭ ᱠᱮᱜᱼᱟ ᱵᱚ᱾ ᱛᱚ ᱚᱱᱟ ᱴᱚᱯᱤᱠ ᱨᱮ ᱡᱮᱛᱠᱤ ᱵᱷᱤᱰᱤᱭᱳ ᱠᱚ ᱛᱮᱭᱟᱨ ᱟᱠᱟᱫᱼᱟ ᱡᱷᱚᱛᱚ ᱱᱚᱰᱮ ᱦᱮᱡ ᱮᱱᱟ᱾ ᱳᱠᱮ, ᱡᱚᱛᱚ ᱱᱚᱰᱮ ᱦᱮᱡ ᱟᱠᱟᱱᱟ᱾ ᱡᱮᱛᱠᱤ ᱪᱮᱱᱮᱞ ᱢᱮᱱᱟᱜ ᱠᱚᱣᱟ, ᱱᱩᱠᱩ ᱦᱩᱭᱩᱜ ᱠᱟᱱᱟ ᱠᱚ ᱴᱮᱠ ᱵᱟᱞᱟ ᱠᱟᱱᱟ ᱠᱚ, ᱡᱮᱛᱠᱤ YT studio, ᱢᱟᱱᱮ ᱡᱮᱛᱠᱤ ᱱᱩᱠᱩ ᱡᱚᱛᱚ ᱠᱚ ᱴᱮᱠ ᱵᱟᱞᱟ ᱠᱟᱱᱟ ᱠᱚ᱾ ᱩᱱᱠᱩ ᱪᱮᱫ ᱵᱚ ᱪᱤᱠᱟᱹᱭᱟ? ᱥᱟᱯᱳᱡᱽ ᱢᱤᱫᱴᱟᱝ ᱱᱤᱭᱩ ᱤᱭᱩᱴᱩᱵᱟᱨ ᱵᱚ ᱧᱮᱞᱟ, ᱚᱠᱟ ᱠᱚᱢ ᱥᱟᱵᱥᱠᱨᱟᱭᱵᱟᱨ ᱢᱮᱱᱟᱜ ᱠᱚ ᱛᱟᱭᱟ, ᱩᱱᱤᱭᱟᱜ ᱴᱚᱯᱤᱠ ᱢᱤᱫᱴᱟᱝ ᱪᱮᱱᱮᱞ ᱵᱚ ᱠᱷᱩᱞᱟᱹᱣᱟ᱾ ᱱᱚᱛᱮ ᱞᱟᱛᱟᱨ ᱥᱮᱫ ᱵᱚ ᱦᱤᱡᱩᱜᱼᱟ᱾ ᱥᱟᱯᱳᱡᱽ ᱱᱩᱭ ᱚᱞ ᱟᱠᱟᱫᱼᱟᱭ ᱵᱷᱤᱞᱮᱡᱽ ᱤᱭᱩᱴᱩᱵᱽ ᱥᱴᱩᱰᱤᱭᱳ, ᱱᱚᱜᱼᱚᱭ ᱚᱞ ᱟᱠᱟᱫᱼᱟᱭ ᱵᱷᱤᱞᱮᱡᱽ ᱤᱭᱩᱴᱩᱵᱽ ᱥᱴᱩᱰᱤᱭᱳ, ᱱᱚᱰᱮ ᱵᱚ ᱠᱞᱤᱠ ᱠᱮᱜᱼᱟ, ᱱᱚᱰᱮ ᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ, ᱥᱚᱨᱤ, ᱱᱮᱴ ᱥᱞᱳ ᱜᱮᱭᱟ, ᱮᱰᱡᱟᱥᱴ ᱛᱟᱵᱚᱱ ᱯᱮ᱾ ᱵᱷᱤᱰᱤᱭᱳ ᱥᱮᱠᱥᱚᱱ ᱨᱮᱵᱚ ᱪᱟᱞᱟᱣᱮᱱᱟ, ᱱᱚᱰᱮ ᱵᱷᱤᱰᱤᱭᱳ ᱥᱮᱠᱥᱚᱱ ᱨᱮ ᱠᱞᱤᱠ ᱠᱟᱛᱮ ᱱᱚᱰᱮ ᱯᱚᱯᱩᱞᱟᱨ ᱵᱷᱤᱰᱤᱭᱳ ᱚᱠᱟᱨᱮ ᱚᱞ ᱟᱠᱟᱱᱟ ᱚᱸᱰᱮ ᱵᱚ ᱠᱞᱤᱠ ᱠᱮᱜᱼᱟ᱾ ᱳᱠᱮ, ᱯᱚᱯᱩᱞᱟᱨ ᱵᱷᱤᱰᱤᱭᱳ ᱵᱚ ᱠᱞᱤᱠ ᱠᱮᱜᱼᱟ᱾ ᱱᱚᱰᱮ ᱚᱞ ᱟᱠᱟᱫᱼᱟ ᱵᱟᱵᱟ ᱨᱚᱵᱤᱥᱚᱝᱠᱚᱨ ᱫᱟᱥ ᱡᱤ ᱠᱤ ᱫᱷᱚᱢᱟᱠᱮᱫᱟᱨ ᱠᱩᱥᱛᱤ᱾ ᱛᱚ ᱱᱚᱣᱟ ᱫᱚ ᱴᱚᱯᱤᱠ ᱫᱚ, ᱱᱚᱣᱟ ᱵᱷᱤᱰᱤᱭᱳ ᱫᱚ ᱵᱟᱵᱚ ᱛᱮᱭᱟᱨᱟ, ᱱᱚᱣᱟ ᱵᱷᱤᱰᱤᱭᱳ ᱫᱚ ᱱᱚᱣᱟ ᱨᱮᱭᱟᱜ ᱫᱚ ᱵᱟᱵᱚ ᱛᱮᱭᱟᱨᱟ, ᱱᱚᱣᱟ ᱴᱚᱯᱤᱠ ᱨᱮᱭᱟᱜ ᱵᱷᱤᱰᱤᱭᱳ ᱫᱚ ᱵᱟᱵᱚ ᱛᱮᱭᱟᱨᱟ᱾ ᱱᱚᱣᱟ ᱫᱚ ᱡᱮᱦᱮᱛᱩ ᱱᱩᱭ ᱪᱮᱱᱮᱞ ᱡᱮᱛᱮ ᱯᱩᱭᱞᱩ ᱩᱰᱩᱠ ᱞᱮᱜᱼᱟ, ᱪᱮᱱᱮᱞ ᱛᱮᱭᱟᱨ ᱞᱮᱜᱼᱟ, ᱩᱱᱤ ᱦᱚᱸ ᱱᱚᱝᱠᱟ ᱜᱮ ᱵᱞᱚᱜ ᱵᱷᱤᱰᱤᱭᱳ ᱞᱮᱠᱟᱭ ᱠᱚᱨᱟᱣ ᱠᱮᱜᱼᱟ, ᱵᱞᱚᱜ ᱵᱷᱤᱰᱤᱭᱳ ᱞᱮᱠᱟ ᱠᱚᱨᱟᱣ ᱠᱮᱜᱼᱟ᱾ ᱯᱚᱨᱮᱛᱮ ᱱᱩᱭ ᱦᱚᱸ ᱴᱮᱠ ᱟᱠᱟᱱᱟᱭ᱾ ᱳᱠᱮ, ᱛᱚ ᱚᱱᱠᱟ ᱜᱮ ᱪᱮᱠ ᱠᱚ ᱛᱟᱵᱚᱱ ᱯᱮ, ᱚᱠᱟ ᱪᱮᱱᱮᱞ ᱨᱮ ᱵᱚᱞᱚ ᱠᱟᱛᱮ ᱧᱮᱞ ᱠᱚ ᱛᱟᱵᱚᱱ ᱯᱮ, ᱚᱠᱚᱭᱟᱜ ᱪᱮᱱᱮᱞ ᱨᱮ ᱢᱟᱱᱮ ᱵᱷᱤᱭᱩ ᱯᱚᱯᱩᱞᱟᱨ, ᱢᱳᱥᱴ ᱯᱚᱯᱩᱞᱟᱨ ᱵᱷᱤᱭᱩ ᱵᱷᱤᱰᱤᱭᱳ ᱠᱟᱱᱟ, ᱚᱱᱟ ᱪᱮᱛᱟᱱ ᱨᱮ ᱴᱚᱯᱤᱠ ᱵᱷᱤᱰᱤᱭᱳ ᱛᱮᱭᱟᱨ ᱛᱟᱵᱚᱱ ᱯᱮ᱾ ᱳᱠᱮ, ᱛᱚ ᱟᱪᱪᱷᱟ, ᱟᱨ ᱢᱤᱫᱴᱟᱝ ᱠᱟᱛᱷᱟ ᱛᱟᱦᱮᱸ ᱠᱟᱱᱟ ᱡᱮ ᱪᱮᱱᱮᱞ ᱟᱵᱚ ᱚᱱᱟ ᱰᱮᱰ ᱪᱮᱱᱮᱞ ᱜᱨᱳᱜᱼᱟ ᱪᱮᱫ ᱞᱮᱠᱟᱨᱮ, ᱚᱱᱟ ᱢᱤᱫᱴᱟᱝ ᱴᱚᱯᱤᱠ ᱪᱟᱞᱟᱣᱮᱱᱟ᱾ ᱟᱨ ᱢᱤᱫᱴᱟᱝ ᱦᱩᱭᱩᱜ ᱠᱟᱱᱟ ᱵᱷᱤᱭᱩᱡᱽ ᱰᱟᱣᱩᱱ᱾ ᱮᱠᱪᱩᱭᱮᱞᱤ ᱵᱷᱤᱰᱤᱭᱳ ᱢᱟᱵᱚ ᱯᱚᱠᱟᱭᱟ, ᱱᱚᱣᱟ ᱪᱮᱱᱮᱞ ᱨᱮ ᱵᱷᱤᱰᱤᱭᱳ ᱵᱚ ᱪᱟᱞᱟᱜᱼᱟ, ᱪᱮᱱᱮᱞ ᱫᱚ ᱜᱨᱳᱜ ᱠᱟᱱᱟ ᱥᱮ ᱰᱟᱣᱩᱱᱚᱜ ᱠᱟᱱᱟ ᱵᱟᱲᱟᱭ ᱵᱚ ᱪᱟᱞᱟᱜ ᱠᱟᱱᱟ᱾ ᱵᱷᱤᱭᱩᱡᱽ ᱨᱮᱵᱚ ᱠᱞᱤᱠ ᱠᱮᱜᱼᱟ, ᱱᱚᱰᱮ ᱵᱷᱤᱭᱩᱡᱽ ᱢᱮᱱᱟᱜᱼᱟ, ᱵᱷᱤᱭᱩᱡᱽ ᱨᱮᱵᱚ ᱠᱞᱤᱠ ᱠᱮᱫ ᱛᱮ, ᱵᱷᱤᱭᱩᱡᱽ ᱨᱮᱵᱚ ᱠᱞᱤᱠ ᱠᱮᱫ ᱛᱮ ᱱᱚᱰᱮ ᱵᱚ ᱠᱞᱤᱠᱟ, ᱱᱚᱰᱮ ᱡᱮ ᱵᱷᱤᱭᱩᱡᱽ ᱚᱠᱟ ᱚᱞ ᱟᱠᱟᱱᱟ, ᱵᱷᱤᱭᱩᱡᱽ ᱱᱚᱰᱮ ᱵᱚ ᱠᱞᱤᱠ ᱠᱮᱜᱼᱟ᱾ ᱳᱠᱮ, ᱵᱷᱤᱭᱩᱡᱽ ᱨᱮᱵᱚ ᱠᱞᱤᱠ ᱠᱮᱜᱼᱟ᱾ ᱵᱷᱤᱭᱩᱡᱽ ᱨᱮᱵᱚ ᱠᱞᱤᱠ ᱠᱟᱛᱮ ᱱᱚᱰᱮ ᱵᱚ ᱧᱮᱞ ᱠᱮᱫᱟ ᱪᱮᱛᱟᱱ ᱨᱮ ᱚᱞ ᱟᱠᱟᱱᱟ 7 ᱰᱮᱡᱽ, 28 ᱰᱮᱡᱽ, 9 ᱰᱮᱡᱽ, 360 ᱰᱮᱡᱽ᱾ ᱳᱠᱮ, ᱛᱚ ᱟᱵᱚ ᱵᱚᱱ ᱧᱮᱞ ᱫᱟᱲᱮᱭᱟᱜ ᱠᱟᱱᱟ ᱯᱮ 7 ᱰᱮᱡᱽ ᱵᱟ 7 ᱰᱮᱡᱽ ᱨᱮᱵᱚ ᱠᱞᱤᱠ ᱫᱟᱲᱮᱭᱟᱜᱼᱟ ᱟᱨ ᱵᱟ 28 ᱰᱮᱡᱽ ᱨᱮᱵᱚ ᱠᱞᱤᱠ ᱫᱟᱲᱮᱭᱟᱜᱼᱟ᱾ ᱳᱠᱮ, ᱛᱚ ᱟᱵᱚ 7 ᱰᱮᱡᱽ ᱨᱮᱵᱚ ᱠᱞᱤᱠ ᱠᱮᱜᱼᱟ᱾ 7 ᱰᱮᱡᱽ ᱨᱮᱵᱚ ᱧᱮᱞ ᱫᱟᱲᱮᱭᱟᱜ ᱠᱟᱱᱟ 18 ᱥᱮᱯᱴᱮᱢᱵᱚᱨ ᱠᱷᱚᱱ 20 ᱥᱮᱯᱴᱮᱢᱵᱚᱨ, 22 ᱥᱮᱯᱴᱮᱢᱵᱚᱨ, 24 ᱥᱮᱯᱴᱮᱢᱵᱚᱨ ᱦᱟᱹᱵᱤᱡ ᱜᱨᱟᱯᱷ ᱵᱟᱹᱭ ᱵᱟᱹᱭ ᱛᱮ ᱪᱮᱛᱟᱱ ᱪᱮᱛᱟᱱ ᱛᱮ ᱪᱟᱞᱟᱜ ᱠᱟᱱᱟ᱾ ᱳᱠᱮ, ᱳᱠᱮ, ᱵᱟᱹᱭ ᱵᱟᱹᱭ ᱛᱮ ᱪᱮᱛᱟᱱ ᱪᱮᱛᱟᱱ ᱛᱮ ᱪᱟᱞᱟᱜ ᱠᱟᱱᱟ᱾ ᱛᱚ ᱜᱟᱛᱮ ᱠᱚ, ᱱᱚᱰᱮ ᱯᱮ ᱠᱚᱱᱯᱷᱟᱨᱢ ᱫᱟᱲᱮᱭᱟᱜ ᱛᱟᱵᱚᱱᱟ ᱯᱮ ᱪᱮᱱᱮᱞ ᱫᱚ ᱜᱨᱳᱜᱼᱟ᱾ ᱳᱠᱮ, ᱱᱚᱰᱮ ᱯᱮ ᱠᱚᱱᱯᱷᱟᱨᱢ ᱫᱟᱲᱮᱭᱟᱜᱼᱟ ᱪᱮᱱᱮᱞ ᱜᱨᱳᱜᱼᱟ᱾ ᱟᱨ ᱡᱩᱫᱤ ᱵᱷᱤᱭᱩᱡᱽ ᱰᱟᱣᱩᱱᱚᱜ ᱠᱟᱱᱟ, 28 ᱰᱮᱡᱽ ᱨᱮᱧ ᱠᱞᱤᱠ ᱠᱮᱜᱼᱟ, ᱱᱚᱰᱮ ᱦᱚᱸ ᱱᱟᱜ ᱱᱚᱜᱼᱚᱭ ᱯᱩᱭᱞᱩ ᱜᱨᱳ ᱞᱮᱱᱟ, ᱛᱟᱨᱯᱚᱨᱮ ᱰᱟᱣᱩᱱ ᱞᱮᱱᱟ, ᱛᱟᱨᱯᱚᱨᱮ ᱟᱨᱦᱚᱸ ᱵᱟᱹᱭ ᱵᱟᱹᱭ ᱛᱮ ᱜᱨᱳᱜ ᱠᱟᱱᱟ᱾ ᱛᱚ ᱱᱚᱣᱟ ᱨᱮ ᱢᱤᱫᱴᱟᱝ ᱮᱠᱪᱩᱭᱮᱞᱤ ᱢᱤᱫᱴᱟᱝ ᱣᱟᱱ ᱥᱚᱞᱩᱥᱚᱱ ᱢᱮᱱᱟᱜᱼᱟ, ᱡᱮᱴᱟ ᱠᱤ ᱵᱷᱤᱰᱤᱭᱳ ᱨᱮᱜᱩᱞᱟᱨ ᱯᱮ ᱟᱯᱞᱳᱰ ᱛᱟᱵᱚᱱᱟ, ᱡᱮᱛᱠᱮ ᱵᱷᱤᱰᱤᱭᱳ ᱯᱮ ᱰᱤᱞᱤᱴ ᱠᱟᱜ, ᱤᱱᱟᱹᱝ ᱵᱷᱤᱰᱤᱭᱳ ᱯᱮ ᱨᱮᱜᱩᱞᱟᱨ ᱯᱮ, ᱢᱟᱱᱮ ᱯᱮ ᱟᱯᱞᱳᱰᱟ, ᱰᱤᱞᱤᱴ ᱠᱟᱜ ᱤᱱᱟᱹ ᱯᱮ ᱟᱯᱞᱳᱰᱟ᱾ ᱳᱠᱮ, ᱛᱤᱱᱟᱹᱝ ᱱᱟᱦᱟᱜ ᱢᱟᱭᱱᱟᱥ ᱟᱠᱟᱱᱟ ᱤᱱᱟᱹᱝ ᱟᱡ ᱠᱚᱵᱷᱚᱨ ᱞᱮᱱᱟ, ᱚᱸᱰᱮ ᱠᱷᱚᱱ ᱟᱯ ᱥᱮᱫ ᱪᱮᱛᱟᱱ ᱥᱮᱫ ᱨᱟᱠᱟᱵᱟ᱾ ᱳᱠᱮ, ᱛᱚ ᱱᱚᱣᱟ ᱪᱟᱞᱟᱣᱮᱱᱟ᱾ ᱟᱨ ᱢᱤᱫᱴᱟᱝ ᱦᱩᱭᱩᱜ ᱠᱟᱱᱟ ᱱᱚᱣᱟ ᱪᱮᱱᱮᱞ ᱮᱱᱟᱞᱤᱴᱤᱠᱥ ᱚᱠᱟ ᱢᱮᱱᱟᱜᱼᱟ, ᱪᱮᱱᱮᱞ ᱮᱱᱟᱞᱤᱴᱤᱠᱥ ᱚᱠᱟ ᱢᱮᱱᱟᱜᱼᱟ, ᱛᱚ ᱧᱮᱞᱮᱫ ᱛᱟᱢᱟ ᱥᱟᱯᱳᱡᱽ 50ᱴᱤ, 100ᱴᱤ ᱵᱷᱤᱰᱤᱭᱳ ᱟᱯᱞᱳᱰ ᱦᱩᱭᱮᱱ ᱜᱮᱭᱟ, ᱛᱚ ᱵᱷᱤᱭᱩᱡᱽ ᱵᱟᱝ ᱪᱟᱞᱟᱜ ᱠᱟᱱᱟ ᱢᱟᱲᱟᱝ ᱥᱮᱫ, ᱵᱷᱤᱭᱩᱡᱽ ᱰᱟᱣᱩᱱᱚᱜ ᱠᱟᱱ ᱜᱮᱭᱟ, ᱵᱟᱭ ᱜᱨᱳᱜ ᱠᱟᱱ ᱜᱮᱭᱟ, ᱵᱷᱤᱭᱩᱡᱽ ᱵᱟᱝ ᱪᱟᱞᱟᱜ ᱠᱟᱱ ᱜᱮᱭᱟ᱾ ᱛᱚ ᱪᱚᱞᱚ ᱴᱷᱤᱠ ᱜᱮᱭᱟ, ᱚᱱᱟ ᱪᱤᱠᱟᱹᱭᱟ ᱯᱮ, ᱠᱚᱱᱴᱮᱱᱴ ᱨᱮᱯᱮ ᱠᱞᱤᱠ ᱠᱮᱫ ᱛᱟᱵᱚᱱᱟ, ᱠᱚᱱᱴᱮᱱᱴ ᱨᱮ ᱠᱞᱤᱠ ᱠᱟᱛᱮ ᱱᱚᱰᱮ ᱢᱮᱱᱟᱜᱼᱟ ᱪᱮᱛᱟᱱ ᱨᱮ ᱥᱚᱨᱴ ᱵᱟᱭ, ᱱᱚᱰᱮ ᱠᱞᱤᱠ ᱠᱮᱜᱼᱟ, ᱱᱚᱰᱮ ᱠᱞᱤᱠ ᱠᱟᱛᱮ ᱢᱳᱥᱴ ᱯᱚᱯᱩᱞᱟᱨ ᱵᱷᱤᱭᱩ ᱵᱚ ᱠᱞᱤᱠ ᱠᱮᱜᱼᱟ᱾ ᱳᱠᱮ, ᱢᱳᱥᱴ ᱯᱚᱯᱩᱞᱟᱨ ᱵᱷᱤᱰᱤᱭᱳ ᱵᱚ ᱠᱞᱤᱠ ᱠᱮᱜᱼᱟ᱾ ᱠᱞᱤᱠ ᱠᱟᱛᱮ ᱱᱚᱣᱟ ᱤᱧ ᱤᱧᱟᱹᱜ ᱪᱮᱱᱮᱞ ᱤᱧ ᱠᱷᱩᱞᱟᱹᱣ ᱠᱟᱜᱼᱟ, ᱥᱟᱱᱛᱟᱲᱤ ᱵᱷᱤᱰᱤᱭᱳ ᱛᱷᱟᱢᱵᱱᱮᱞ ᱠᱮᱭᱥᱮ ᱵᱟᱱᱟᱭ᱾ ᱳᱠᱮ, ᱡᱩᱫᱤ ᱤᱧ ᱱᱮᱠᱥᱴ ᱴᱟᱭᱤᱢ ᱱᱚᱣᱟ ᱵᱷᱤᱰᱤᱭᱳᱧ ᱛᱮᱭᱟᱨᱟ, ᱱᱚᱣᱟ ᱫᱚ ᱤᱧᱟᱹᱜ ᱪᱮᱱᱮᱞ ᱵᱟᱠᱷᱨᱟ, ᱮᱴᱟᱜ ᱦᱚᱲ ᱵᱟᱠᱷᱨᱟ ᱫᱚ, ᱟᱯᱮ ᱠᱚ ᱞᱟᱹᱜᱤᱫ ᱫᱚ ᱵᱟᱝ᱾ ᱟᱯᱮ ᱠᱚᱫᱚ ᱟᱯᱮᱭᱟᱜ ᱪᱮᱱᱮᱞ ᱨᱮ ᱚᱠᱟ ᱯᱚᱯᱩᱞᱟᱨ ᱵᱷᱤᱰᱤᱭᱳ ᱢᱮᱱᱟᱜᱼᱟ ᱚᱱᱟ ᱠᱚ ᱵᱟᱠᱷᱨᱟ᱾ ᱳᱠᱮ, ᱛᱚ ᱤᱧ ᱞᱟᱹᱜᱤᱫ ᱫᱚ ᱱᱚᱣᱟ ᱪᱮᱫ ᱤᱧ ᱪᱤᱠᱟᱹᱭᱟ, ᱱᱚᱣᱟ ᱵᱷᱤᱰᱤᱭᱳ ᱨᱮ, ᱱᱚᱣᱟ ᱴᱚᱯᱤᱠ ᱨᱮ ᱡᱩᱫᱤ ᱱᱮᱠᱥᱴ ᱴᱟᱭᱤᱢ ᱵᱷᱤᱰᱤᱭᱳᱧ ᱛᱮᱭᱟᱨᱟ, ᱛᱚ ᱱᱚᱝᱠᱟ ᱜᱮ 451 ᱢᱮᱱᱟᱜᱼᱟ, ᱚᱱᱟ ᱦᱚᱭᱛᱳ 1000 ᱦᱩᱭ ᱫᱟᱲᱮᱭᱟᱜᱼᱟ᱾ ᱳᱠᱮ, ᱛᱚ ᱢᱟ ᱮᱱᱠᱷᱟᱱ ᱵᱷᱤᱰᱤᱭᱳ ᱟᱹᱰᱤ ᱡᱟᱹᱥᱛᱤ ᱵᱚ ᱞᱟᱹᱭ ᱞᱮᱠᱷᱟᱱ ᱟᱹᱰᱤᱜᱟᱱ ᱞᱚᱢᱵᱟᱜᱼᱟ, ᱟᱹᱰᱤᱜᱟᱱ ᱵᱤᱥᱛᱤᱜᱼᱟ, ᱯᱷᱨᱮᱱᱰᱥ ᱠᱚ ᱵᱟᱠᱚ ᱧᱮᱞ ᱛᱟᱵᱚᱱᱟ᱾ ᱵᱚᱭᱦᱟ ᱠᱚ ᱡᱩᱫᱤ ᱤᱱᱯᱷᱚᱨᱢᱮᱴᱤᱵᱷ ᱦᱩᱭ ᱟᱠᱟᱫ ᱛᱟᱵᱚᱱᱟ, ᱢᱟᱲᱟᱝ ᱨᱮ ᱞᱟᱦᱟ ᱨᱮᱧ ᱞᱟᱹᱭ ᱟᱠᱟᱫᱼᱟ, ᱛᱟᱦᱚᱞᱮ ᱢᱤᱫᱴᱟᱝ ᱥᱟᱵᱥᱠᱨᱟᱭᱤᱵᱽ ᱠᱟᱜ ᱛᱟᱵᱚᱱ ᱯᱮ᱾ ᱵᱷᱤᱰᱤᱭᱳ ᱫᱚᱯᱮ ᱧᱮᱞᱮᱫ ᱛᱟᱵᱚᱱᱟ, ᱵᱷᱤᱰᱤᱭᱳ ᱫᱚᱯᱮ ᱧᱮᱞᱮᱫ ᱛᱟᱵᱚᱱᱟ, ᱥᱟᱵᱥᱠᱨᱟᱭᱤᱵᱽ ᱵᱟᱯᱮ ᱥᱟᱵᱥᱠᱨᱟᱭᱤᱵ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱝ ᱜᱮ᱾ ᱠᱩᱥᱤ ᱟᱠᱟᱫ ᱛᱟᱵᱚᱱ ᱠᱷᱟᱱ ᱯᱮ, ᱡᱚᱦᱟᱨ᱾